ᱢᱟᱱᱟ ᱠᱮᱫ ᱢᱮᱭᱟ, ᱩᱱ ᱡᱚᱦᱚᱜ ᱤᱧᱟᱹᱜ ᱠᱟᱛᱷᱟᱢ ᱟᱸᱡᱚᱢ ᱞᱮᱫ? ᱟᱢᱮᱢ ᱢᱮᱛᱟᱜ ᱢᱮᱭᱟ ᱥᱮ ᱱᱩᱭ ᱵᱟᱹᱦᱩ ᱠᱩᱲᱤ ᱫᱚ ᱢᱟᱱᱮ ᱱᱟᱣᱟ ᱨᱮᱜᱮ ᱤᱫᱤ ᱦᱚᱴᱚ ᱠᱟᱭ ᱢᱮ᱾ ᱩᱠᱩᱨᱮᱢ ᱥᱮᱱ ᱞᱮᱱᱟ? ᱵᱟᱭ ᱟᱸᱡᱚᱢᱟ᱾ ᱟᱢ ᱢᱟᱢᱟ ᱛᱟᱠᱚ ᱠᱚ ᱦᱮᱡ ᱠᱟᱛᱮ ᱠᱚ ᱡᱚᱛᱚ ᱦᱚᱲ ᱛᱮᱞᱮ ᱵᱩᱡᱷᱟᱹᱣᱟᱫ ᱢᱮᱭᱟ᱾ ᱵᱟᱹᱦᱩ ᱴᱷᱮᱱ ᱢᱟ ᱢᱚᱱᱮ ᱛᱟᱭ ᱛᱚᱞ ᱟᱠᱟᱱ ᱫᱚ, ᱚᱱᱟ ᱠᱷᱟᱹᱛᱤᱨ ᱛᱮ ᱤᱫᱤ ᱦᱚᱴᱚ ᱠᱟᱭᱟ ᱵᱟᱹᱦᱩ ᱫᱚ᱾ ᱟᱹᱵᱤᱱ ᱫᱚᱵᱤᱱ ᱠᱟᱹᱢᱤ ᱦᱚᱪᱚᱧᱟ ᱥᱮ ᱱᱚᱝᱠᱟ ᱜᱮᱵᱤᱱ ᱨᱚᱲᱤᱧᱟ? ᱪᱮᱫ ᱮᱢ ᱠᱟᱹᱢᱤ? ᱪᱮᱫ ᱵᱟᱠᱚ ᱢᱮᱱᱟ? ᱟᱹᱛᱩ ᱫᱚ ᱜᱚᱴᱟ ᱫᱩᱱᱤᱭᱟᱹ ᱠᱚ ᱨᱚᱲᱮᱫ ᱞᱤᱧᱟ, ᱟᱢ ᱫᱚ ᱪᱮᱫ, ᱟᱢ ᱫᱚ ᱪᱮᱫ ᱮᱢ ᱟᱸᱡᱚᱢᱮᱜᱼᱟ? ᱟᱨ ᱪᱮᱫ ᱠᱚ ᱨᱚᱲ ᱠᱮᱫ? ᱪᱮᱫ ᱠᱚ ᱨᱚᱲᱟ? ᱵᱟᱨ ᱯᱮ ᱥᱮᱨᱢᱟ ᱦᱩᱭᱮᱱ ᱫᱚ, ᱜᱤᱫᱽᱨᱟᱹ ᱠᱩᱲᱤ᱾ ᱟᱯᱮ ᱫᱚ ᱪᱮᱫ ᱯᱮ ᱢᱚᱱᱮᱭᱮᱜᱼᱟ ᱢᱟᱥᱮ? ᱪᱮᱫ ᱯᱮ ᱢᱚᱱᱮᱭᱮᱜᱼᱟ? ᱡᱮ ᱟᱵᱮᱱ ᱞᱟᱹᱭ ᱞᱮᱠᱷᱟᱱ ᱜᱤᱫᱽᱨᱟᱹ ᱫᱚᱠᱚ ᱦᱩᱭᱩᱜᱼᱟ? ᱭᱟ, ᱞᱟᱹᱭ ᱞᱮᱠᱷᱟᱱ ᱫᱚ ᱵᱟᱝ, ᱚᱠᱚᱭ ᱞᱟᱹᱭ ᱛᱮᱫᱚ ᱚᱠᱚᱭ ᱜᱤᱫᱽᱨᱟᱹ ᱦᱚᱪᱚᱭᱟ? ᱟᱨ ᱛᱚᱵᱮ ᱡᱮ ᱞᱟᱹᱭ ᱫᱚᱵᱤᱱ ᱩᱠᱩᱨ ᱠᱤᱨᱤᱧ ᱟᱹᱜᱩ ᱠᱚᱣᱟᱹᱧ ᱥᱮ? ᱭᱟ, ᱚᱱᱟ ᱠᱷᱟᱹᱛᱤᱨ ᱤᱧ ᱢᱮᱛᱟᱢ ᱠᱟᱱᱟ, ᱱᱩᱭ ᱵᱟᱹᱦᱩ ᱫᱚ ᱵᱟᱹᱜᱤᱭᱮᱢ, ᱮᱴᱟᱜᱤᱡ ᱵᱮᱥ ᱛᱮᱵᱚ ᱵᱟᱯᱞᱟ ᱢᱮ, ᱱᱤᱛ ᱦᱚᱸ ᱥᱚᱢᱚᱭ ᱢᱮᱱᱟᱜ ᱜᱮᱭᱟ᱾ ᱟᱪᱪᱷᱟ, ᱩᱱᱤ ᱦᱚᱸ ᱡᱩᱫᱤ ᱵᱟᱠᱚ ᱦᱩᱭᱩᱜᱼᱟ? ᱪᱮᱫᱟᱜ ᱵᱟᱠᱚ ᱦᱩᱭᱩᱜ ᱛᱟᱭᱟ? ᱦᱩᱭᱩᱜᱼᱟ ᱠᱚ᱾ ᱦᱩᱭᱩᱜᱼᱟ ᱠᱚ, ᱭᱟ, ᱟᱹᱞᱤᱧ ᱫᱚᱞᱤᱧ ᱵᱟᱰᱟᱭᱟ, ᱟᱹᱞᱤᱧ ᱞᱤᱧ ᱦᱟᱲᱟᱢ ᱵᱩᱲᱦᱤ ᱠᱟᱱᱟ, ᱟᱫᱚ? ᱜᱤᱫᱽᱨᱟᱹ ᱠᱷᱚᱱ, ᱢᱟᱱᱮ ᱟᱢ ᱠᱷᱚᱱ ᱢᱟᱲᱟᱝ ᱫᱚ ᱟᱹᱞᱤᱧ ᱞᱤᱧ ᱡᱚᱱᱢᱚ ᱠᱟᱱᱟ ᱥᱮ ᱟᱢ? ᱰᱟᱺᱜᱩᱣᱟᱹ ᱛᱮ ᱧᱮᱞ ᱛᱮᱵᱤᱱ ᱴᱷᱤᱠᱟᱹᱭᱟ ᱡᱮ ᱱᱩᱭ ᱨᱮᱱ ᱫᱚ ᱦᱟᱸᱜ ᱠᱚ ᱦᱩᱭᱩᱜᱼᱟ᱾ ᱭᱟ, ᱩᱱᱠᱩ ᱫᱚ ᱦᱚᱲ ᱧᱮᱞ ᱛᱮᱠᱚ ᱴᱷᱤᱠᱟᱹᱜᱼᱟ᱾ ᱦᱚᱲ ᱧᱮᱞ ᱛᱮᱠᱚ ᱴᱷᱤᱠᱟᱹᱜᱼᱟ᱾ ᱟᱫᱚ ᱱᱚᱝᱠᱟᱱ ᱤᱭᱟᱹ, ᱚᱠᱟ ᱨᱤᱱᱤᱡ ᱢᱟᱹᱡᱷᱤ ᱪᱚ ᱟᱨ ᱠᱩᱲᱤ ᱪᱚᱢ ᱟᱹᱜᱩ ᱠᱟᱫᱮ, ᱭᱟ, ᱟᱵᱚ ᱚᱲᱟᱜ ᱨᱮᱢ ᱵᱟᱹᱥᱩᱨ ᱠᱟᱫᱟ ᱱᱚᱰᱮ᱾ ᱵᱟᱝᱟ, ᱚᱱᱠᱟ ᱠᱟᱛᱷᱟ ᱫᱚ᱾ ᱤᱫᱤ ᱦᱚᱴᱚ ᱠᱟᱭ ᱢᱮ ᱩᱱᱤ ᱵᱟᱹᱦᱩ᱾ ᱦᱳᱭ, ᱵᱟᱝ, ᱩᱱᱤ ᱢᱤᱫᱴᱮᱱ ᱟᱹᱜᱩ ᱠᱟᱫᱮ ᱱᱤᱛ ᱤᱫᱤ ᱦᱚᱴᱚ ᱠᱟᱹᱧ ᱚᱸᱰᱮ, ᱦᱚᱧᱦᱟᱨᱤᱧ ᱛᱟᱠᱚ ᱠᱚ ᱨᱟᱹᱜᱤ ᱜᱮᱭᱟ, ᱵᱩᱡᱷᱟᱹᱣ᱾ ᱟᱹᱰᱤ ᱨᱟᱹᱜᱤ ᱜᱮᱭᱟ ᱠᱚ᱾ ᱚᱱᱟ ᱫᱚ ᱢᱟᱲᱟᱝ ᱨᱮ ᱵᱟᱝ ᱩᱭᱦᱟᱹᱨ ᱞᱮᱫᱟ᱾ ᱟᱹᱞᱤᱧ ᱫᱚ ᱯᱚᱥᱲᱟ ᱟᱠᱟᱫ ᱞᱤᱧᱟ, ᱦᱮᱸ? ᱟᱹᱞᱤᱧ ᱫᱚ ᱯᱚᱥᱲᱟ ᱟᱠᱟᱫ ᱞᱤᱧᱟ, ᱦᱟᱹᱱᱠᱩ ᱫᱚᱢ ᱵᱚᱛᱚᱨ ᱟᱠᱚ ᱠᱟᱱᱟ᱾ ᱵᱟᱹᱜᱤ ᱢᱮᱱ ᱫᱚ ᱠᱩᱴᱟᱹᱢᱤᱧᱟ ᱠᱚ ᱦᱟᱸᱜ᱾ ᱠᱩᱴᱟᱹᱢ ᱠᱚᱫᱚ᱾ ᱪᱮᱞᱮ ᱦᱟᱲᱟᱢ, ᱟᱢ ᱠᱷᱟᱹᱛᱤᱨ ᱛᱮᱜᱮ ᱱᱚᱝᱠᱟ ᱫᱚ ᱦᱩᱭ ᱟᱠᱟᱱᱟ᱾ ᱦᱳᱭ ᱭᱟ, ᱤᱧ ᱠᱷᱟᱹᱛᱤᱨ ᱫᱚ, ᱠᱟᱨᱚᱱ ᱢᱟᱲᱟᱝ ᱢᱟ ᱟᱢ ᱢᱟᱢ ᱜᱚᱴᱟᱢ ᱥᱮᱯᱮᱧ ᱵᱟᱲᱟᱭ ᱛᱟᱦᱮᱸᱫ, ᱤᱧ ᱡᱟᱦᱟᱱᱟᱜ ᱤᱧ ᱢᱮᱱᱟ, ᱚᱱᱟ ᱛᱟᱞᱟᱨᱮ ᱟᱢᱮᱢ ᱫᱟᱹᱲ ᱵᱚᱞᱚᱱᱟ᱾ ᱟᱫᱚ ᱱᱤᱛᱚᱜ ᱫᱚᱢ ᱟᱴᱚᱠ ᱠᱟᱱᱟ, ᱴᱷᱟ ᱴᱷᱟ ᱞᱟᱝ ᱪᱮᱴᱟᱜ ᱢᱮᱭᱟ᱾ ᱦᱳᱭ, ᱤᱧ ᱜᱮ ᱪᱮᱴᱟᱜ ᱜᱚᱫᱤᱧ ᱢᱮ, ᱦᱚᱯᱚᱱ ᱫᱚ ᱪᱮᱫ ᱦᱚᱸ ᱟᱞᱚᱢ ᱢᱮᱛᱟᱭᱟ᱾ ᱵᱟᱝ, ᱩᱱ, ᱮ ᱵᱟᱹᱵᱩ, ᱞᱟᱹᱭ ᱢᱮ ᱥᱟᱹᱨᱤ ᱥᱟᱹᱨᱤ, ᱟᱢ ᱩᱱᱤ ᱵᱟᱹᱦᱩᱢ ᱵᱟᱹᱜᱤᱭᱟ ᱥᱮ ᱵᱟᱢ ᱵᱟᱹᱜᱤᱭᱟ? ᱚᱱᱟ ᱫᱚᱧ ᱩᱭᱦᱟᱹᱨᱟ, ᱩᱭᱦᱟᱹᱨ ᱠᱟᱛᱮᱧ ᱞᱟᱹᱭ ᱟᱵᱤᱱᱟ᱾ ᱩᱭᱦᱟᱹᱨ ᱠᱟᱛᱮᱢ ᱞᱟᱹᱭ ᱢᱮ᱾ ᱧᱮᱞ ᱠᱮᱫ ᱟᱢ ᱜᱮᱢ ᱚᱱᱠᱟᱱᱟ, ᱜᱮ ᱟᱢ᱾ ᱤᱧ ᱜᱤᱧ ᱚᱱᱠᱟᱱᱟ᱾ ᱵᱟᱢ ᱚᱱᱠᱟᱱᱟ᱾ ᱢᱤᱫᱴᱮᱡ ᱜᱤᱫᱽᱨᱟᱹᱢ ᱠᱷᱟᱨᱟᱯ ᱠᱮᱫᱮᱭᱟ᱾ ᱜᱤᱫᱽᱨᱟᱹ? ᱩᱱ ᱫᱤᱱᱤᱧ ᱢᱮᱛᱟᱜ ᱢᱮᱭᱟ᱾ ᱠᱷᱟᱨᱟᱯ ᱟᱠᱟᱫᱮ, ᱤᱧᱟᱹᱜ ᱜᱮ ᱫᱳᱥ ᱤᱧ ᱢᱮᱱᱟ, ᱟᱢ ᱫᱚ ᱤᱭᱟᱹ ᱠᱟᱱᱟ ᱵᱟᱝ? ᱜᱤᱫᱽᱨᱟᱹ ᱫᱚ ᱢᱟᱱᱮ ᱮᱸᱜᱟᱛᱟᱜ ᱠᱟᱛᱷᱟ ᱫᱚᱠᱚ ᱟᱸᱡᱚᱢᱟ᱾ ᱩᱱ ᱫᱤᱱᱤᱧ ᱢᱮᱛᱟᱜ ᱢᱮᱭᱟ, ᱡᱟᱦᱟᱱᱟᱜ ᱠᱚᱛᱮ ᱨᱚᱲ ᱵᱩᱞᱟᱹᱣ ᱛᱮ ᱩᱱᱤ ᱵᱟᱹᱦᱩ ᱫᱚ ᱤᱫᱤ ᱦᱚᱪᱚᱭ᱾ ᱩᱠᱩᱨ ᱚᱱᱟ ᱠᱟᱛᱷᱟᱢ ᱵᱟᱛᱟᱣ ᱞᱮᱫ? ᱟᱫᱚ ᱤᱭᱟᱹ ᱟᱢᱟᱜ ᱛᱟᱹᱦᱩᱢ ᱥᱮᱯᱮᱧ ᱠᱮᱫ ᱠᱤᱱ, ᱵᱟᱹᱦᱩ, ᱵᱟᱹᱦᱩ᱾ ᱠᱷᱟᱹᱞᱤ ᱮᱸᱜᱟᱛ ᱥᱩᱢᱩᱝ ᱜᱮ᱾ ᱟᱨ ᱟᱯᱟᱛ ᱫᱚ ᱪᱮᱫ ᱞᱟᱹᱜᱤᱫ ᱢᱮᱱᱟᱜ ᱠᱚᱣᱟ? ᱟᱯᱟᱛ ᱫᱚ ᱚᱱᱠᱟ ᱫᱚ ᱵᱟᱠᱚ ᱨᱚᱯᱚᱲ ᱫᱟᱲᱮᱭᱟᱜᱼᱟ ᱜᱤᱫᱽᱨᱟᱹ ᱥᱟᱞᱟᱜ ᱫᱚ, ᱵᱟᱲᱟᱭ᱾ ᱵᱟᱠᱚ ᱨᱚᱯᱚᱲ ᱫᱟᱲᱮᱭᱟᱜᱼᱟ? ᱟᱪᱪᱷᱟᱧ ᱞᱟᱹᱭᱟᱭ ᱠᱟᱱᱟ ᱦᱟᱸᱜ, ᱱᱤᱭᱟᱹ ᱡᱚᱠᱷᱚᱱ ᱡᱩᱫᱤ ᱩᱱᱤ ᱵᱟᱹᱦᱩ ᱵᱟᱭ ᱤᱫᱤ ᱦᱚᱴᱚ ᱠᱟᱭᱟ ᱮᱱᱠᱷᱟᱱ᱾ ᱦᱮᱸ, ᱱᱤᱛᱚᱜ ᱵᱟᱨ ᱯᱮ ᱥᱮᱨᱢᱟ ᱦᱩᱭᱱᱟ, ᱱᱤᱛᱚᱜ ᱱᱟᱦᱟᱜ ᱩᱱᱠᱩ ᱤᱫᱤ ᱦᱚᱴᱚ ᱟᱢᱟ ᱠᱚ᱾ ᱤᱫᱤ ᱦᱚᱴᱚ ᱟᱢᱟ ᱠᱚ᱾ ᱪᱟᱞᱟᱜ ᱢᱮ, ᱤᱧ ᱥᱟᱞᱟᱜ ᱟᱞᱚᱢ ᱵᱚᱠᱚᱨ ᱵᱚᱠᱚᱨᱚᱜ᱾ ᱠᱷᱟᱹᱞᱤ ᱟᱡᱟᱜ ᱠᱟᱛᱷᱟ ᱜᱮ ᱟᱸᱡᱚᱢ ᱛᱟᱭ ᱢᱮ᱾ ᱟᱢ ᱪᱚᱛᱚᱜ ᱫᱚ, ᱦᱚᱸ, ᱪᱟᱞᱟᱜ ᱠᱟᱹᱱᱟᱹᱧ ᱠᱟᱹᱢᱤ᱾ ᱱᱩᱭ ᱨᱩᱵᱤ ᱟᱨ ᱱᱩᱭ ᱴᱷᱩᱲᱠᱩ ᱫᱚ ᱚᱠᱟᱭᱮᱱᱟ ᱠᱤᱱ ᱭᱟ? ᱱᱤᱛ ᱦᱚᱸ ᱵᱟᱹᱠᱤᱱ ᱦᱤᱡᱩᱜ ᱠᱟᱱ, ᱠᱚᱲᱟ ᱠᱚᱫᱚ ᱠᱚ ᱢᱟᱲᱟᱝ ᱪᱟᱵᱟᱭᱮᱱᱟ᱾ ᱟᱹᱰᱤ ᱵᱟᱡᱮ ᱠᱚᱲᱟ ᱫᱤᱱ ᱜᱮ᱾ ᱛᱟᱺᱜᱤ ᱦᱚᱪᱚᱜ ᱠᱷᱟᱱ ᱠᱚ ᱤᱧ ᱫᱩᱧ ᱟᱹᱲᱤᱥ ᱪᱟᱵᱟᱜᱼᱟ᱾ ᱛᱤᱱ ᱜᱷᱟᱹᱲᱤᱡ ᱛᱟᱺᱜᱤ ᱠᱤᱱᱟ ᱢᱟᱥᱮ, ᱦᱟᱯᱮ ᱛᱤᱸᱜᱩ ᱠᱟᱛᱮᱧ ᱠᱚᱭᱚᱜ ᱧᱚᱜ ᱠᱤᱱ ᱞᱮᱜᱮ ᱥᱮ᱾ ᱭᱟ, ᱩᱠᱩᱨ ᱱᱩᱭ ᱨᱩᱵᱤ ᱦᱚᱸ ᱵᱟᱭ ᱧᱮᱞᱚᱜ ᱠᱟᱱᱟ᱾ ᱟᱨ ᱱᱩᱭ ᱴᱷᱩᱲᱠᱩ ᱦᱟᱯᱮ ᱥᱮ᱾ ᱭᱟ, ᱱᱩᱭ ᱦᱚᱸ ᱵᱟᱭ ᱧᱮᱞᱚᱜ, ᱭᱟ, ᱵᱚᱞ ᱦᱚᱸ ᱞᱚᱜᱚᱱ ᱪᱟᱵᱟᱭᱮᱱᱟ ᱠᱷᱟᱹᱞᱤ ᱠᱷᱮᱲᱚ ᱞᱟᱹᱜᱤᱫ᱾ ᱱᱤᱛ ᱦᱚᱸ ᱵᱟᱹᱠᱤᱱ ᱦᱮᱡ ᱞᱮᱱ ᱫᱚ᱾ ᱪᱮᱫ ᱪᱤᱠᱟᱹ ᱦᱩᱭᱩᱜᱼᱟ? ᱟᱹᱲᱤᱥ ᱪᱟᱵᱟᱭᱮᱱᱟᱹᱧ᱾ ᱪᱮᱭᱟ? ᱭᱟ, ᱨᱩᱵᱤ, ᱱᱤᱛ ᱨᱮᱢ ᱦᱤᱡᱩᱜ ᱠᱟᱱᱟ ᱵᱟ? ᱛᱟᱺᱜᱤ ᱞᱟᱸᱜᱟ ᱪᱟᱵᱟᱭᱮᱱᱟ᱾ ᱮ, ᱵᱟᱢ ᱵᱤᱞᱚᱢᱚᱜᱼᱟ ᱢᱟᱥᱮ ᱞᱟᱹᱭ ᱢᱮ, ᱦᱮᱸ? ᱦᱮᱸ᱾ ᱟᱞᱮ ᱚᱲᱟᱜ ᱨᱮ ᱮᱠᱷᱚᱱ ᱫᱟᱠᱟ ᱟᱹᱣᱨᱤ ᱠᱚ ᱤᱥᱤᱱᱟ, ᱵᱩᱡᱷᱟᱹᱣ ᱠᱮᱜᱼᱟᱢ ᱥᱮ? ᱦᱮᱸ᱾ ᱩᱛᱩ ᱢᱟᱠᱚ ᱞᱟᱦᱟ ᱟᱠᱟᱜᱼᱟ᱾ ᱦᱮᱸ᱾ ᱟᱨ ᱵᱩᱞᱩᱝ ᱵᱟᱹᱱᱩᱜ ᱟᱠᱟᱜᱼᱟ᱾ ᱦᱮᱸ, ᱪᱮᱫ ᱥᱮ ᱟᱢ ᱡᱚᱢ ᱛᱮᱢ ᱦᱤᱡᱩᱜᱼᱟ ᱢᱟᱥᱮ ᱞᱟᱹᱭ ᱢᱮ, ᱦᱮᱸ? ᱭᱟ, ᱚᱱᱟ ᱛᱮᱜᱮ ᱛᱚ᱾ ᱮ, ᱤᱱᱠᱟᱹ ᱠᱚᱛᱮ ᱞᱟᱯᱮᱫ ᱠᱟᱛᱮ ᱢᱟᱲᱟᱝ ᱤᱱᱠᱟᱹ ᱛᱮᱫᱚ ᱵᱟᱝ ᱜᱟᱱᱚᱜᱼᱟ᱾ ᱭᱟ, ᱟᱸᱡᱚᱢ ᱢᱮ, ᱟᱵᱚ ᱫᱚ ᱛᱟᱭᱚᱢ ᱪᱟᱵᱟ ᱟᱠᱟᱱᱟ ᱵᱚᱱ, ᱟᱨᱦᱚᱸ ᱦᱟᱹᱱᱤ ᱴᱷᱩᱲᱠᱩ ᱟᱹᱣᱨᱤ ᱦᱤᱡᱩᱜᱼᱟ᱾ ᱛᱟᱭᱚᱢ ᱟᱠᱟᱱᱟ ᱵᱚᱱ᱾ ᱟᱫᱚ ᱡᱚᱛᱚ ᱦᱚᱲ ᱠᱚ ᱪᱟᱞᱟᱣ ᱪᱟᱵᱟ ᱟᱠᱟᱱᱟ᱾ ᱪᱮᱞᱮᱭᱟ, ᱜᱩᱨᱩᱵᱟ, ᱩᱰᱩᱠ ᱨᱮᱰᱤ ᱮᱱᱟ ᱵᱤᱱ ᱛᱚ? ᱭᱟ, ᱟᱢᱟᱜ ᱠᱟᱛᱷᱟ ᱜᱮᱞᱤᱧ ᱞᱟᱹᱭᱮᱫ ᱛᱟᱦᱮᱸᱫ᱾ ᱦᱚᱸ᱾ ᱪᱮᱫ ᱤᱧᱟᱹᱜ ᱠᱟᱛᱷᱟ? ᱭᱟ, ᱞᱚᱜᱚᱱᱚᱜᱼᱟ ᱵᱚᱱ ᱭᱟ, ᱠᱚᱲᱟ ᱠᱚ ᱢᱟᱲᱟᱝ ᱪᱟᱵᱟᱭᱮᱱᱟ᱾ ᱭᱟ, ᱦᱳᱭ, ᱠᱟᱛᱷᱟ ᱱᱚᱝᱠᱟ ᱮᱱᱟ, ᱵᱟᱲᱟᱭ ᱠᱮᱭᱟᱢ᱾ ᱭᱟ, ᱤᱧ ᱩᱰᱩᱠᱚᱜ ᱠᱟᱱ ᱛᱟᱦᱮᱱᱤᱧ᱾ ᱦᱚᱸ᱾ ᱤᱧ ᱵᱟᱹᱦᱩᱭ ᱢᱮᱛᱟ ᱫᱤᱧᱟ, ᱱᱩᱭ ᱜᱤᱫᱽᱨᱟᱹ ᱠᱟᱹᱴᱤᱡ ᱨᱟᱱ ᱞᱟᱝ ᱮᱢ ᱜᱚᱫ ᱟᱭᱟ᱾ ᱥᱟᱞᱟ᱾ ᱚᱱᱟ ᱨᱟᱱ ᱞᱤᱧ ᱮᱢ ᱜᱚᱫᱟ ᱛᱮ ᱠᱟᱹᱴᱤᱡ ᱞᱮᱴ ᱧᱚᱜ ᱮᱱᱟ ᱯᱟᱨᱟ᱾ ᱭᱟ, ᱟᱢ ᱫᱚ ᱟᱫᱚ ᱦᱚᱞᱟ ᱠᱚᱨᱮ ᱩᱱᱤ ᱜᱤᱫᱽᱨᱟᱹ ᱨᱟᱱ ᱵᱟᱢ ᱮᱢᱟᱭ ᱠᱟᱱᱟ? ᱭᱟ, ᱦᱚᱞᱟ ᱨᱮᱫᱚ ᱞᱤᱧ ᱮᱢᱟᱭ ᱛᱟᱦᱮᱸᱫ, ᱛᱮᱦᱮᱧᱟᱜ ᱨᱟᱱ ᱛᱮᱦᱮᱧ ᱵᱟᱢ ᱮᱢᱟᱭ ᱠᱷᱟᱱ ᱫᱚ ᱛᱤᱥᱮᱢ ᱮᱢᱟᱭᱟ? ᱚ, ᱚᱱᱟ ᱴᱷᱤᱠ ᱜᱮᱭᱟ, ᱴᱷᱤᱠ ᱜᱮᱭᱟ᱾ ᱩᱱᱟᱹᱜ ᱡᱟᱹᱥᱛᱤ ᱵᱟᱵᱚᱱ ᱦᱚᱸ, ᱩᱱᱟᱹᱜ ᱵᱟᱵᱚᱱ ᱪᱟᱞᱟᱜᱼᱟ᱾ ᱪᱟᱞᱟᱜ ᱵᱚᱱ ᱭᱟ, ᱡᱚᱛᱚ ᱠᱚ ᱢᱟᱲᱟᱝ ᱪᱟᱵᱟᱭᱮᱱᱟ, ᱠᱩᱱᱤ ᱟᱠᱚ ᱫᱤᱱ᱾ ᱦᱳᱭ, ᱴᱟᱭᱤᱢ ᱧᱮᱞ ᱢᱮᱥᱮ, ᱯᱟᱸᱰᱮ ᱛᱟᱠᱚ, ᱯᱟᱸᱰᱮ ᱛᱟᱠᱚ ᱫᱚᱠᱚ ᱪᱟᱞᱟᱣᱮᱱᱟ᱾ ᱦᱳᱭ, ᱪᱟᱞᱟᱣᱮᱱᱟ ᱠᱚ, ᱨᱩᱛᱷᱤᱭᱟᱹ ᱠᱚ ᱡᱚᱛᱚ ᱠᱚ ᱪᱟᱞᱟᱣ ᱪᱟᱵᱟ᱾ ᱪᱟᱞᱟᱣᱮᱱᱟ ᱠᱚ᱾ ᱴᱷᱤᱠ ᱜᱮᱭᱟ, ᱛᱚ ᱟᱵᱚ ᱜᱮ ᱛᱟᱭᱚᱢ ᱠᱟᱱᱟ᱾ ᱟᱵᱚ ᱜᱮᱵᱚᱱ ᱛᱟᱭᱚᱢ ᱠᱟᱱᱟ ᱞᱟᱹᱭᱮᱫ ᱟᱹᱧ᱾ ᱮᱭ, ᱪᱟᱞᱟᱜ ᱵᱚᱱ, ᱪᱚ, ᱪᱚ, ᱞᱚᱜᱚᱱ᱾ ᱭᱟ, ᱜᱟᱹᱰᱤ ᱫᱚ? ᱮ, ᱜᱟᱹᱰᱤ ᱫᱚ, ᱭᱟ, ᱤᱧ ᱵᱟᱵᱟᱭ ᱤᱫᱤ ᱠᱮᱭᱟ ᱦᱩᱱᱟᱹᱝ ᱵᱟᱲᱟ᱾ ᱭᱟ, ᱦᱟᱱᱮ ᱯᱮᱲᱟ ᱦᱤᱨᱤ ᱠᱤᱱ ᱪᱟᱞᱟᱣ ᱠᱚᱜᱼᱟ ᱤᱧ ᱟᱭᱳ ᱛᱟᱹᱠᱤᱱ᱾ ᱦᱚᱸ᱾ ᱤᱧ ᱫᱚ ᱚᱱᱟ ᱢᱟᱲᱟᱝ ᱨᱮ ᱦᱟᱱᱛᱮ ᱨᱤᱧ ᱟᱹᱜᱩ ᱠᱮᱫ ᱛᱮ ᱫᱚᱦᱚ ᱠᱟᱜᱼᱟ ᱵᱟᱲᱟ᱾ ᱦᱟᱱᱛᱮ ᱨᱮ ᱢᱟᱲᱟᱝ ᱨᱮᱢ ᱫᱚᱦᱚ ᱦᱚᱴᱚ ᱠᱟᱜᱼᱟ᱾ ᱢᱟᱲᱟᱝ ᱨᱤᱧ ᱫᱚᱦᱚ ᱠᱟᱜᱼᱟ᱾ ᱭᱟ, ᱵᱟᱠᱷᱟᱱ ᱤᱫᱤᱭᱮᱭᱟ ᱵᱟᱲᱟ᱾ ᱤᱫᱤᱭᱮᱭᱟᱭ? ᱟᱫᱚ ᱱᱚᱛᱮ ᱨᱮᱢ ᱛᱟᱺᱜᱤ ᱠᱟᱜ ᱞᱤᱧᱟ ᱵᱟ? ᱭᱟ, ᱦᱳᱭ, ᱟᱫᱚᱧ ᱛᱟᱺᱜᱤ ᱠᱟᱜ ᱵᱮᱱᱟ ᱵᱟᱲᱟ᱾ ᱴᱷᱤᱠ ᱜᱮᱭᱟ, ᱟᱫᱚ ᱡᱟᱹᱥᱛᱤ ᱵᱟᱵᱚ ᱵᱤᱞᱚᱢᱟ, ᱵᱟᱲᱟᱭ ᱠᱮᱭᱟ᱾ ᱦᱚᱸ, ᱦᱚᱸ, ᱦᱚᱸ᱾ ᱵᱟᱵᱚ ᱵᱤᱞᱚᱢᱟ, ᱪᱟᱞᱟᱜ ᱟᱵᱚ᱾ ᱮ, ᱪᱚᱞᱚ, ᱪᱚᱞᱚ, ᱨᱩᱵᱤ, ᱪᱚᱞᱚ, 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 ᱪᱚᱞᱚ᱾ ᱦᱮᱰᱥᱮ, ᱦᱮᱰᱥᱮ᱾ ᱛᱮᱦᱮᱧ ᱫᱚ ᱯᱩᱨᱟᱹ ᱵᱚᱱ ᱚᱥᱩᱵᱷᱚᱭᱮᱱᱟ᱾ ᱚᱥᱩᱵᱷᱚᱭᱮᱱᱟ ᱵᱚᱱ? ᱭᱟ, ᱚᱥᱩᱵᱷᱚᱭᱮᱱᱟ ᱵᱚᱱ᱾ ᱮᱠ ᱨᱮ ᱢᱟᱱᱮ ᱮᱠᱮᱱ ᱜᱷᱟᱜᱽᱨᱟᱭ ᱫᱮᱠᱷᱟᱣ ᱵᱚᱱᱟ᱾ ᱭᱟ, ᱚᱱᱟ ᱢᱟᱦᱟ ᱨᱮ ᱟᱨᱦᱚᱸ, ᱭᱟ, ᱱᱩᱭ ᱟᱴᱠᱩᱲᱟᱹ ᱢᱟᱹᱭᱡᱩ ᱵᱚᱱ ᱧᱮᱞᱟ ᱛᱚ᱾ ᱟᱴᱠᱩᱲᱟᱹ ᱜᱮ ᱭᱟ᱾ ᱥᱮᱴ, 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 ᱟᱹᱰᱤ ᱵᱮᱠᱟᱨ ᱜᱮ᱾ ᱟᱹᱰᱤ ᱵᱮᱠᱟᱨ᱾ ᱟᱸᱡᱚᱢ ᱢᱮ᱾ ᱦᱚᱸ᱾ ᱭᱟ, ᱛᱮᱦᱮᱧ ᱡᱩᱫᱤ ᱱᱩᱭ ᱟᱴᱠᱩᱲᱟᱹ ᱢᱟᱹᱭᱡᱩ ᱧᱮᱞ ᱠᱟᱛᱮ ᱡᱩᱫᱤ ᱵᱚ ᱠᱷᱮᱲᱚ ᱵᱚᱱ ᱪᱟᱞᱟᱜᱼᱟ, ᱦᱳᱭ᱾ ᱭᱟ, ᱚᱸᱰᱮ ᱢᱟ ᱯᱩᱨᱟᱹ ᱥᱤᱭᱳᱨ ᱵᱚᱱ ᱦᱟᱨᱟᱣᱟ᱾ ᱦᱟᱨᱟᱜ ᱟᱵᱚᱱ ᱭᱟ᱾ ᱟᱨ ᱠᱷᱟᱹᱞᱤ ᱱᱟᱜ ᱫᱟᱹᱲ ᱞᱟᱸᱜᱟ ᱠᱟᱛᱮ ᱪᱮᱫ ᱵᱚᱱ ᱪᱤᱠᱟᱹᱭᱟ? ᱪᱮᱫ ᱵᱚᱱ ᱟᱫᱚ ᱪᱤᱠᱟᱹᱭᱟ? ᱭᱟ, ᱱᱩᱭ ᱟᱴᱠᱩᱲᱟᱹ ᱢᱟᱹᱭᱡᱩ ᱦᱚᱸ, ᱭᱟ, ᱱᱤᱛᱚᱜ ᱩᱰᱩᱠ ᱨᱮᱱᱟᱜ ᱥᱚᱢᱚᱭ ᱛᱟᱦᱮᱸ ᱞᱮᱱ ᱛᱟᱭᱟ᱾ ᱱᱤᱛᱚᱜ ᱜᱮ, ᱱᱤᱛᱚᱜ ᱜᱮ᱾ ᱜᱤᱫᱽᱨᱟᱹ ᱢᱟ ᱵᱟᱭ ᱫᱟᱲᱮᱭᱟᱠᱚᱣᱟ᱾ ᱟᱫᱚ? ᱱᱚᱜᱼᱚ ᱱᱚᱝᱠᱟ ᱠᱚ ᱰᱷᱟᱞ ᱵᱟᱲᱟᱜ ᱟᱠᱚ, ᱟᱯᱱᱟᱨ ᱡᱟᱦᱟᱸ ᱛᱤᱥ ᱠᱷᱮᱲᱚ ᱠᱚ ᱪᱟᱞᱟᱜ ᱢᱮ, ᱥᱮᱸᱫᱽᱨᱟ ᱠᱚ ᱪᱟᱞᱟᱜ ᱢᱮ, ᱟᱠᱚ ᱦᱚᱸᱠᱚ ᱯᱟᱨᱚᱢᱚᱜᱼᱟ᱾ ᱟᱫᱚ ᱚᱠᱟᱨᱮ ᱜᱟᱱᱚᱜ ᱛᱟᱢᱟ? ᱭᱟ, ᱦᱟᱱᱮ ᱢᱚᱫᱷᱩᱨᱤᱭᱟ ᱠᱷᱮᱲᱚ ᱵᱚᱱ ᱪᱟᱞᱟᱣ ᱞᱮᱱ ᱫᱚ᱾ ᱦᱚᱸ᱾ ᱭᱟ, ᱤᱧ ᱫᱚ ᱱᱩᱭ ᱟᱴᱠᱩᱲᱟᱹ ᱢᱟᱹᱭᱡᱩ ᱧᱮᱞ ᱛᱚᱨᱟ ᱞᱮᱫᱮᱭᱟ᱾ ᱱᱩᱭ ᱧᱮᱞ ᱟᱠᱟᱫᱮ ᱥᱮ? ᱱᱩᱭ ᱧᱮᱞ ᱞᱮᱫᱮᱭᱟ᱾ ᱤᱱᱟᱹ ᱛᱮᱜᱮ ᱵᱚᱱ ᱦᱟᱨᱟᱣ ᱟᱠᱟᱱᱟ᱾ ᱚᱱᱟ ᱠᱷᱟᱹᱛᱤᱨ ᱵᱟᱨᱭᱟ ᱵᱟᱨᱭᱟ ᱜᱳᱞ ᱫᱚᱵᱚᱱ ᱡᱚᱢ ᱟᱠᱟᱫᱟ᱾ ᱟᱫᱚ ᱟᱨᱚ ᱛᱮᱦᱮᱧ ᱱᱩᱭ ᱟᱴᱠᱩᱲᱟᱹ ᱢᱟᱹᱭᱡᱩ ᱵᱚᱱ ᱧᱮᱞ ᱠᱟᱛᱮ ᱵᱚᱱ ᱪᱟᱞᱟᱜ ᱠᱟᱱᱟ, ᱟᱨᱚ ᱛᱮᱦᱮᱧ ᱫᱚ ᱱᱟᱜ ᱵᱟᱨᱭᱟ ᱥᱮ ᱯᱮᱭᱟ ᱵᱚᱱ ᱡᱚᱢᱟ ᱱᱟᱜ, ᱟᱹᱰᱤ ᱜᱟᱱ᱾ ᱴᱷᱤᱠ ᱴᱷᱤᱠᱟᱹᱱᱟ ᱵᱟᱹᱱᱩᱜ ᱟᱹᱱᱤᱡ᱾ ᱴᱷᱤᱠ ᱵᱟᱹᱱᱩᱜᱼᱟ ᱠᱳᱱᱳ᱾ ᱥᱟᱲᱟ ᱱᱩᱭ ᱟᱴᱠᱩᱲᱟᱹ ᱢᱟᱹᱭᱡᱩ ᱱᱚᱣᱟ ᱟᱵᱚ ᱟᱹᱛᱩ ᱨᱮ ᱛᱟᱦᱮᱱ ᱜᱮ ᱵᱟᱝ ᱫᱚᱨᱠᱟᱨᱮᱭᱟ᱾ ᱚᱱᱟ ᱜᱮᱛᱚ ᱤᱧ ᱢᱟᱧ ᱢᱮᱱᱮᱫᱼᱟ᱾ ᱭᱟ, ᱟᱵᱚ ᱟᱹᱛᱩ ᱨᱮ ᱟᱴᱠᱩᱲᱟᱹ ᱢᱟᱹᱭᱡᱩ ᱜᱮ ᱵᱟᱹᱱᱩᱜ ᱠᱚᱣᱟ᱾ ᱱᱩᱭ ᱜᱮ ᱢᱤᱫᱴᱤᱡ ᱦᱮᱡ ᱟᱠᱟᱱ ᱛᱮ ᱱᱩᱭ ᱟᱴᱠᱩᱲᱟᱹ ᱢᱟᱹᱭᱡᱩ ᱢᱮᱱᱟᱜ ᱟᱠᱟᱫᱮᱭᱟ᱾ ᱱᱩᱭ ᱥᱟᱶ ᱵᱟᱹᱡᱷᱤ ᱪᱚᱛᱚ᱾ ᱟᱨ ᱪᱮᱫ ᱮᱢ ᱢᱮᱛᱟᱭᱟ? ᱴᱷᱤᱠ ᱥᱚᱢᱚᱭ ᱨᱮ ᱩᱰᱩᱠᱚᱜ ᱫᱚ᱾ ᱴᱷᱤᱠ ᱥᱚᱢᱚᱭ ᱨᱮ ᱯᱟᱨᱚᱢᱟᱢ ᱛᱚ᱾ ᱟᱹᱲᱤᱥ ᱜᱤᱧ ᱵᱩᱡᱷᱟᱹᱣ ᱪᱟᱵᱟ ᱠᱮᱫᱟ ᱤᱧ ᱫᱚ᱾ ᱟᱹᱲᱤᱥ ᱜᱮ ᱢᱟᱱᱮ ᱮᱠᱫᱚᱢ ᱟᱹᱰᱤ ᱵᱟᱝ ᱴᱷᱤᱠ ᱜᱮᱭᱟ᱾ ᱢᱤᱫᱴᱤᱡ ᱵᱚᱱ ᱠᱟᱹᱢᱤᱭᱟ᱾ ᱦᱮᱸ᱾ ᱩᱱᱠᱩ ᱟᱵᱚᱨᱮᱱ ᱠᱚᱲᱟ ᱠᱚ ᱪᱟᱞᱟᱣ ᱟᱠᱟᱱ ᱫᱚ, ᱩᱱᱠᱩ ᱢᱟᱲᱟᱝ ᱠᱟᱱ ᱫᱚᱠᱚ᱾ ᱦᱮᱸ᱾ ᱩᱱᱠᱩ ᱫᱚ ᱟᱠᱚ ᱠᱷᱮᱲᱚ ᱦᱚᱪᱚ ᱠᱚ᱾ ᱠᱷᱮᱲᱚ ᱦᱚᱪᱚ ᱩᱱᱠᱩ ᱵᱟᱠᱚ ᱧᱟᱢ ᱟᱠᱟᱫᱮᱭᱟ᱾ ᱟᱵᱚ ᱵᱟᱵᱚ ᱪᱟᱞᱟᱜᱼᱟ᱾ ᱦᱚᱸ, ᱵᱟᱵᱚ ᱪᱟᱞᱟᱜᱼᱟ᱾ ᱟᱵᱚ ᱡᱩᱫᱤ ᱵᱚᱱ ᱪᱟᱞᱟᱜ ᱠᱷᱟᱱ ᱱᱩᱭ ᱟᱴᱠᱩᱲᱟᱹ ᱢᱟᱹᱭᱡᱩ ᱧᱮᱞ ᱠᱟᱛᱮ ᱵᱚᱱ ᱪᱟᱞᱟᱜ ᱠᱟᱱᱟ᱾ ᱟᱫᱚ᱾ ᱥᱮ ᱵᱚᱱ ᱦᱟᱨᱟᱜᱼᱟ ᱱᱟᱦᱟᱜ᱾ ᱵᱟᱝᱠᱷᱟᱱ ᱵᱚᱱ ᱨᱩᱣᱟᱹᱲᱟᱭᱟ᱾ ᱦᱳᱭ ᱭᱟ᱾ ᱨᱩᱣᱟᱹᱲ ᱟᱵᱚᱱ? ᱦᱳᱭ ᱭᱟ᱾ ᱦᱳᱭ᱾ ᱵᱟᱠᱷᱟᱱ ᱭᱟ ᱵᱟᱵᱚᱱ ᱨᱩᱣᱟᱹᱲᱟ᱾ ᱭᱟ, ᱟᱹᱰᱤ ᱜᱟᱱ ᱴᱟᱠᱟᱧ ᱮᱢ ᱟᱠᱟᱫ ᱵᱟᱲᱟᱭ ᱠᱮᱫ᱾ ᱭᱟ, ᱚᱱᱟ ᱫᱚᱞᱤᱧ ᱴᱷᱤᱠᱟᱹᱭᱮᱫ ᱜᱮᱭᱟ, ᱚᱱᱮᱢ ᱮᱱᱴᱨᱤ ᱟᱠᱟᱫ᱾ ᱮᱱᱴᱨᱤ ᱟᱠᱟᱫ ᱟᱢ᱾ ᱭᱟ, ᱚᱱᱮ ᱫᱚ ᱡᱩᱫᱤ ᱵᱚᱱ ᱪᱟᱞᱟᱜᱼᱟ, ᱵᱟᱠᱷᱟᱱ ᱚᱱᱮ ᱵᱟᱨᱭᱟ ᱯᱮᱭᱟ ᱜᱩᱞ ᱡᱚᱢᱟᱵᱚᱱ᱾ ᱟᱹᱰᱤ ᱚᱯᱚᱢᱟᱱ ᱭᱟ᱾ ᱟᱫᱚ᱾ ᱭᱟ, ᱟᱹᱰᱤ ᱦᱳᱭ ᱚᱯᱚᱢᱟᱱ᱾ ᱛᱚ᱾ ᱭᱟ, ᱟᱹᱰᱤ ᱚᱯᱚᱢᱟᱱ ᱵᱚᱱ ᱵᱩᱡᱷᱟᱹᱣᱟ᱾ ᱭᱟ, ᱦᱳᱭ᱾ ᱢᱟᱱᱮ ᱯᱩᱭᱥᱟᱹ ᱪᱟᱞᱟᱜᱼᱟ, ᱚᱱᱟ ᱚᱯᱚᱢᱟᱱ ᱠᱟᱛᱷᱟ ᱫᱚ ᱵᱟᱝᱟ᱾ ᱚᱱᱟ ᱫᱚ ᱚᱠᱚᱭ ᱦᱚᱸ ᱵᱟᱠᱚ ᱵᱟᱲᱟᱭ ᱫᱟ ᱡᱮ ᱯᱩᱭᱥᱟᱹ ᱪᱟᱞᱟᱣ ᱠᱟᱱᱟ ᱢᱮᱱᱛᱮ᱾ ᱦᱟᱸᱰᱮ ᱫᱚ ᱯᱮᱭᱟ ᱯᱩᱱᱭᱟᱹ ᱜᱩᱞ ᱵᱚᱱ ᱡᱚᱢᱟ᱾ ᱦᱳᱭ, ᱚᱱᱟ ᱫᱚ ᱟᱹᱰᱤ ᱚᱯᱚᱢᱟᱱ ᱠᱟᱛᱷᱟ᱾ ᱚᱱᱟ ᱠᱷᱟᱹᱛᱤᱨ ᱞᱤᱧ ᱫᱚ ᱵᱟᱵᱚ ᱪᱟᱞᱟᱜᱼᱟ, ᱵᱟᱵᱚ ᱪᱟᱞᱟᱜᱼᱟ, ᱢᱚᱴᱷᱮ ᱵᱟᱵᱚᱱ ᱪᱟᱞᱟᱜᱼᱟ᱾ ᱟᱪᱪᱷᱟ, ᱴᱷᱤᱠ ᱜᱮᱭᱟ, ᱯᱩᱭᱥᱟᱹ ᱪᱟᱞᱟᱣ ᱦᱚᱪᱚᱱᱟᱜ᱾ ᱦᱳᱭ᱾ ᱠᱤᱱᱛᱩ ᱚᱯᱚᱢᱟᱱ ᱫᱚ ᱵᱟᱵᱚᱱ ᱫᱚᱦᱚᱭᱟ᱾ ᱯᱩᱭᱥᱟᱹ ᱫᱚ ᱚᱠᱟᱨᱮ ᱪᱟᱞᱟᱜᱼᱟ? ᱩᱱᱠᱩ ᱠᱷᱮᱲᱚᱭ ᱫᱚᱠᱚ, ᱡᱩᱫᱤ ᱠᱚ ᱫᱟᱲᱮᱭᱮᱱ ᱠᱷᱟᱱ ᱵᱮᱥ ᱠᱟᱛᱷᱟ, ᱟᱨ ᱡᱩᱫᱤ ᱠᱚ ᱦᱟᱨᱟᱭᱮᱱ ᱠᱷᱟᱱ, ᱪᱟᱞᱟᱣᱮᱱ ᱚᱱᱟ ᱦᱚᱸ ᱟᱵᱚᱣᱟᱜ ᱜᱮ᱾ ᱟᱨ ᱚᱱᱟ ᱦᱚᱸ ᱟᱵᱚᱣᱟᱜ ᱜᱮ᱾ ᱪᱚ, ᱦᱤᱡᱩᱜ ᱯᱮ, ᱨᱩᱣᱟᱹᱲ ᱞᱮᱱ ᱜᱮᱵᱚᱱ, ᱦᱤᱡᱩᱜ ᱯᱮ᱾ ᱜᱤᱫᱽᱨᱟᱹ ᱯᱟᱦᱮᱨᱟ, ᱱᱚᱰᱮ ᱯᱷᱳᱱᱮ ᱩᱭᱩᱝ ᱟᱠᱟᱫᱼᱟ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱪᱮᱫ ᱠᱷᱟᱹᱛᱤᱨ ᱚᱱᱠᱟ ᱫᱚ? ᱟᱛᱳ ᱴᱚᱞᱟ ᱦᱚᱲ ᱢᱟᱠᱚ ᱨᱚᱲ ᱥᱤᱬᱤᱡ ᱪᱟᱵᱟ ᱠᱮᱫᱤᱧᱟ ᱟᱢ ᱦᱮᱨᱮᱞ ᱠᱷᱟᱹᱛᱤᱨ ᱜᱮ᱾ ᱨᱚᱲ ᱥᱤᱬᱤᱡ ᱠᱮᱫ ᱢᱮᱭᱟ ᱠᱚ? ᱛᱚ? ᱪᱮᱫ ᱠᱚ ᱢᱮᱛᱟᱜ ᱢᱮᱭᱟ? ᱢᱤᱛᱟᱹᱧ ᱠᱟᱱᱟ ᱠᱚ, ᱦᱮᱸ᱾ ᱟᱢ ᱟᱴ ᱠᱩᱲᱤ ᱢᱟᱹᱭᱡᱩ, ᱦᱮᱸ᱾ ᱜᱤᱫᱽᱨᱟᱹ ᱵᱟᱢ ᱜᱤᱫᱽᱨᱟᱹ ᱫᱟᱲᱮᱭᱟᱠᱚ ᱠᱟᱱᱟ, ᱦᱮᱸ᱾ ᱟᱨ ᱟᱞᱮᱭᱟᱜ ᱥᱟᱢᱟᱝ ᱠᱚᱨᱮ ᱡᱷᱟᱞᱠᱟᱣ ᱵᱟᱲᱟᱜ ᱠᱟᱱᱟ, ᱟᱢ ᱦᱮᱨᱮᱞ ᱠᱷᱟᱹᱛᱤᱨ ᱜᱮ ᱱᱚᱣᱟ ᱠᱚᱫᱚ ᱦᱩᱭ ᱟᱠᱟᱱᱟ ᱡᱷᱚᱛᱚ᱾ ᱧᱮᱞᱟᱢ, ᱧᱮᱞᱟᱢ, ᱱᱚᱣᱟ ᱛᱟᱞᱟᱝ ᱠᱩᱴᱟᱹᱢ ᱢᱮᱭᱟ ᱦᱟᱸᱜ ᱮᱢ ᱛᱟᱵᱮᱨ ᱩᱛᱟᱹᱨᱚᱜᱼᱟ ᱱᱚᱰᱮ᱾ ᱵᱩᱡᱷᱟᱹᱣ ᱠᱮᱜᱼᱟᱢ? ᱤᱧ ᱠᱷᱟᱹᱛᱤᱨ ᱫᱚ ᱪᱮᱫ? ᱤᱧᱟᱹᱜ ᱫᱳᱥ ᱫᱚ ᱪᱮᱫ? ᱦᱮᱸ? ᱟᱢᱟᱜ ᱫᱳᱥ ᱜᱮ ᱠᱟᱱᱟ ᱱᱚᱣᱟ ᱫᱚ᱾ ᱤᱧᱟᱹᱜ ᱫᱚᱥ? ᱱᱚᱣᱟ ᱠᱚᱫᱚ ᱠᱩᱲᱤᱭᱟᱜ ᱵᱷᱩᱞ ᱜᱮ᱾ ᱪᱤᱠᱟᱹᱛᱮ ᱠᱩᱲᱤᱭᱟᱜ ᱵᱷᱩᱞ? ᱟᱢ ᱫᱚ ᱪᱤᱠᱟᱹᱛᱮ ᱛᱟᱨ ᱵᱟᱠᱚ ᱦᱩᱭᱩᱜ ᱠᱟᱱᱟ, ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱢ ᱵᱟᱢ ᱞᱟᱹᱭ ᱫᱟᱲᱮᱭᱟᱜ ᱠᱷᱟᱱ ᱚᱠᱚᱭ ᱞᱟᱹᱭ ᱫᱟᱲᱮᱭᱟᱜᱼᱟ? ᱤᱧ ᱫᱚ ᱚᱠᱟ ᱠᱷᱚᱱ ᱜᱤᱫᱽᱨᱟᱹ ᱫᱚ ᱟᱫᱚ ᱠᱤᱨᱤᱧ ᱟᱹᱜᱩ ᱠᱟᱛᱮ ᱤᱧ ᱞᱟᱡ ᱵᱷᱤᱛᱨᱤ ᱨᱮᱧ ᱴᱷᱮᱞᱟᱣ ᱥᱟᱢᱵᱟᱣ ᱠᱚᱣᱟ? ᱚᱱᱠᱟ ᱠᱟᱛᱮ ᱜᱤᱫᱽᱨᱟᱹ ᱠᱚ ᱦᱩᱭᱩᱜ ᱠᱟᱱ ᱛᱟᱠᱚᱣᱟ? ᱪᱤᱠᱟᱹᱛᱤᱧ ᱵᱩᱡᱷᱟᱹᱣ ᱦᱚᱪᱚ ᱢᱮᱭᱟ ᱤᱧ ᱫᱚ? ᱩᱱᱤ ᱞᱟᱛᱟᱨ ᱠᱩᱞᱦᱤ, ᱩᱱᱤ ᱟᱢ ᱦᱤᱞᱤ, ᱩᱱᱤ ᱢᱟ ᱵᱚᱭᱮᱥ ᱠᱟᱛᱮ ᱜᱤᱫᱽᱨᱟᱹ ᱦᱟᱱᱟᱭ᱾ ᱛᱚᱵᱮ ᱫᱚ ᱟᱢ ᱦᱚᱸ ᱵᱚᱭᱮᱥ ᱠᱟᱛᱮ ᱜᱤᱫᱽᱨᱟᱹ ᱦᱚᱪᱚ ᱢᱮᱭᱟᱹᱧ, ᱦᱟᱯᱮ ᱵᱚᱭᱮᱥ ᱞᱮᱱ ᱢᱮ ᱵᱩᱰᱷᱤ᱾ ᱜᱤᱫᱽᱨᱟᱹ ᱫᱚ ᱜᱟᱱᱚᱜᱼᱟ, ᱮᱠᱞᱟ ᱛᱮᱫᱚ ᱜᱟᱱᱚᱜᱼᱟ? ᱤᱥ, ᱤᱧ ᱜᱮ ᱠᱷᱟᱹᱞᱤ ᱨᱚᱲ ᱞᱚᱴᱚᱢ ᱪᱟᱵᱟ ᱠᱤᱫᱤᱧᱟᱭ, ᱵᱟᱢ ᱴᱷᱤᱠᱟᱹ ᱫᱟᱲᱮᱭᱟᱹᱧ ᱠᱟᱱᱟ᱾ ᱦᱮᱸ? ᱤᱧᱟᱹᱜ ᱵᱷᱩᱞ ᱜᱮᱢ ᱧᱟᱢᱮᱫ, ᱤᱧᱮᱢ ᱮᱜᱮᱨᱤᱧ ᱠᱟᱱᱟ᱾ ᱟᱢ ᱵᱟᱠᱷᱟᱱ ᱚᱠᱚᱭᱤᱧ ᱢᱮᱛᱟᱭᱟ ᱫᱚ? ᱤᱧᱟᱹᱜ ᱫᱚ ᱪᱮᱫ ᱦᱚᱸ ᱵᱷᱩᱞ ᱵᱟᱹᱱᱩᱜᱼᱟ, ᱵᱩᱡᱷᱟᱹᱣ᱾ ᱟᱞᱚᱢ ᱨᱟᱹᱜᱤ ᱦᱚᱪᱚᱭᱤᱧᱟ, ᱢᱮᱛᱟᱢ ᱠᱟᱹᱱᱟᱹᱧ᱾ ᱟᱹᱰᱤᱢ ᱨᱟᱹᱜᱤᱜ ᱠᱟᱱᱟ᱾ ᱨᱟᱹᱜᱤᱜ ᱠᱟᱱᱟ, ᱵᱟᱹᱧ ᱨᱟᱹᱜᱤᱜᱼᱟ᱾ ᱟᱫᱚ ᱫᱟᱲᱮ ᱠᱷᱟᱱ ᱵᱟᱢ ᱫᱟᱲᱮᱭᱟᱜ ᱠᱟᱱᱟ, ᱞᱤᱢᱵᱩ ᱨᱟᱹᱜᱤᱜ ᱠᱟᱱᱟ᱾ ᱟᱭᱳ, ᱟᱲᱟᱜᱤᱧ ᱢᱮ, ᱟᱲᱟᱜᱤᱧ ᱢᱮ ᱜᱚ, ᱟᱞᱚᱢ ᱫᱟᱞᱤᱧᱟ᱾ ᱟᱭᱳ ᱜᱚ, ᱟᱭᱳ ᱜᱚ᱾ ᱮ ᱵᱟᱵᱟ, ᱱᱤᱛᱚᱜ ᱫᱚ ᱪᱤᱠᱟᱹᱭᱮᱱᱟ ᱵᱮᱱ ᱢᱟᱥᱮ? ᱟᱨ ᱪᱮᱫ ᱦᱚᱯᱚᱱ ᱤᱧ ᱫᱚᱢ ᱨᱚᱦᱮᱫᱤᱧ ᱠᱟᱱᱟ ᱚᱱᱠᱟ ᱫᱚ ᱢᱟᱥᱮ? ᱩᱱ ᱥᱮᱫᱟᱭ ᱫᱚ ᱛᱤᱱᱟᱹᱜ ᱠᱚᱲᱟ ᱥᱚᱸᱜᱮ ᱪᱚᱢ ᱫᱟᱬᱟ ᱞᱮᱫ ᱛᱟᱦᱮᱸᱫ, ᱪᱮᱫ ᱠᱚ ᱪᱤᱠᱟᱹ ᱞᱮᱫ ᱛᱟᱦᱮᱸᱫ? ᱟᱢᱮᱢ ᱧᱮᱞ ᱞᱮᱫᱮᱭᱟ ᱟᱨ ᱱᱤᱛᱚᱜ ᱫᱚ ᱯᱟᱥᱮ? ᱦᱚᱯᱚᱱ ᱤᱧ ᱴᱷᱮᱱ ᱜᱤᱫᱽᱨᱟᱹᱢ ᱠᱷᱚᱡᱚᱜ ᱠᱟᱱᱟ ᱵᱟᱝ? ᱦᱮᱸ, ᱩᱱ ᱫᱚᱢ ᱧᱮᱞ ᱞᱮᱫᱮᱭᱟ ᱯᱟᱥᱮ? ᱵᱟᱹᱧ ᱧᱮᱞ ᱞᱮᱫ ᱢᱮᱭᱟ, ᱞᱟᱡᱟᱣ ᱥᱚᱨᱚᱢ ᱠᱚᱫᱚ ᱢᱮᱱᱟᱜ ᱛᱟᱢᱟ, ᱱᱚᱰᱮ ᱫᱟᱹᱲ ᱟᱹᱜᱩ ᱜᱚᱫ ᱠᱟᱜᱼᱟ᱾ ᱭᱟᱢ ᱪᱤᱠᱟᱹᱜ ᱠᱟᱱᱟ ᱦᱮᱸ? ᱧᱮᱞ ᱢᱮᱥᱮ ᱪᱮᱫ ᱞᱮᱠᱟ ᱦᱚᱯᱚᱱ ᱤᱧ ᱨᱚᱦᱮᱫᱮ ᱠᱟᱱᱟ᱾ ᱚᱠᱚᱭ ᱨᱚᱦᱮᱫ ᱠᱟᱱᱟ? ᱱᱩᱭ ᱠᱤᱢᱤᱱᱤᱧ ᱜᱮ᱾ ᱦᱚᱯᱚᱱ ᱞᱮ ᱵᱟᱠᱛᱚ ᱠᱮᱛᱟᱢᱟ ᱥᱮ? ᱟᱹᱰᱤ ᱧᱮᱞ ᱠᱟᱛᱮ ᱜᱮ ᱟᱢ ᱫᱚ ᱢᱮᱫ ᱫᱚ ᱵᱟᱝ ᱛᱟᱦᱮᱸ ᱠᱟᱱ ᱛᱟᱢᱟ ᱵᱟᱝ? ᱟᱪᱪᱷᱟ, ᱢᱟᱱᱮ ᱪᱮᱫ ᱠᱷᱟᱹᱛᱤᱨ ᱵᱮᱱ ᱠᱷᱟᱹᱯᱟᱹᱨᱤᱭᱟᱜ ᱠᱟᱱᱟ? ᱪᱮᱫ ᱠᱷᱟᱹᱛᱤᱨ? ᱪᱮᱫ ᱠᱷᱟᱹᱛᱤᱨ? ᱪᱮᱫ ᱠᱷᱟᱹᱛᱤᱨ ᱫᱚ ᱦᱩᱭᱩᱜ ᱠᱟᱱᱟ, ᱜᱷᱟᱜᱽᱨᱟ ᱥᱟᱵ ᱠᱟᱛᱮ ᱮ ᱪᱟᱞᱟᱣ ᱞᱮᱱᱟᱭ ᱫᱟᱜ ᱟᱹᱜᱩ᱾ ᱚᱱᱛᱮ ᱴᱚᱞᱟ ᱥᱮᱫ ᱨᱮ ᱠᱚᱲᱟ ᱠᱚ ᱥᱮ ᱚᱠᱚᱭ ᱠᱚ ᱠᱚ ᱢᱮᱛᱟ ᱫᱮᱭᱟ, ᱟᱨ ᱠᱚᱲᱟ ᱠᱚ ᱢᱮᱛᱟ ᱫᱮᱭᱟ, ᱮᱢᱟᱱ ᱛᱮᱢᱟᱱ ᱠᱚ ᱢᱮᱛᱟ ᱫᱮ, ᱨᱟᱜ ᱨᱟᱜ ᱛᱮ ᱦᱮᱡ ᱠᱟᱛᱮ ᱤᱧᱮ ᱫᱷᱚᱲᱟᱣᱤᱧ ᱠᱟᱱᱟᱭ ᱡᱚᱛᱚ᱾ ᱟᱫᱚ ᱚᱱᱟ ᱵᱮᱥᱟᱜ ᱜᱮᱠᱚ ᱢᱮᱱ ᱟᱠᱟᱫ ᱢᱮ, ᱪᱮᱫ ᱦᱟᱹᱥᱩᱭᱮᱫ ᱢᱮᱭᱟ ᱢᱟᱥᱮ ᱞᱟᱹᱭ ᱢᱮ? ᱟᱫᱚ ᱟᱴ ᱠᱚᱲᱟ ᱵᱟᱹᱧᱡᱷᱤ ᱫᱚ ᱵᱟᱹᱧᱡᱷᱤ ᱜᱮᱠᱚ ᱢᱮᱛᱟ ᱠᱚᱣᱟ᱾ ᱟᱫᱚ? ᱟᱫᱚ ᱵᱟᱹᱧᱡᱷᱤ ᱵᱟᱠᱚ ᱢᱮᱛᱟ ᱵᱚᱱᱟ, ᱟᱫᱚ ᱪᱮᱫ ᱠᱚ ᱢᱮᱛᱟ ᱵᱚᱱᱟ? ᱜᱤᱫᱽᱨᱟᱹ ᱦᱩᱭᱩᱜ ᱠᱚ ᱢᱮᱛᱟᱢᱟ ᱵᱟ? ᱦᱳᱭ ᱱᱟ, ᱮᱠᱞᱟ ᱛᱤᱧ ᱜᱤᱫᱽᱨᱟᱹ ᱠᱚ ᱤᱧ ᱫᱚ ᱵᱟᱥᱮ? ᱪᱮᱫ ᱮᱢ ᱢᱮᱛᱟ ᱫᱤᱧᱟ? ᱪᱮᱫ ᱮᱢ ᱢᱮᱛᱟ ᱫᱤᱧᱟ? ᱤᱧ ᱫᱚ ᱪᱮᱫ ᱜᱟᱛᱮ ᱠᱩᱲᱤ ᱜᱮᱢ ᱧᱟᱢ ᱠᱤᱫᱤᱧᱟ ᱵᱟᱝ? ᱦᱳᱭ, ᱱᱟ ᱛᱮ ᱢᱮᱛᱟᱭ ᱠᱟᱱ ᱫᱚ᱾ ᱱᱟ ᱛᱮ ᱢᱮᱛᱟᱹᱧ ᱠᱟᱱ ᱫᱚ᱾ ᱚᱦᱚ, ᱟᱹᱵᱤᱱ ᱫᱚ ᱥᱤᱢᱟᱹ ᱵᱤᱱ ᱯᱟᱨᱚᱢᱮᱜᱼᱟ᱾ ᱮ ᱜᱚ, ᱜᱤᱫᱽᱨᱟᱹ ᱵᱟᱹᱱᱩᱜ ᱠᱚ ᱛᱟᱞᱟᱝᱟ᱾ ᱟᱫᱚ ᱞᱟᱹᱭ ᱦᱚᱲ ᱫᱚ ᱞᱟᱹᱭ ᱦᱚᱪᱚ ᱠᱚ ᱥᱟᱦᱟᱣ ᱛᱮ ᱦᱩᱭᱩᱜᱼᱟ, ᱵᱟᱢ ᱵᱩᱡᱷᱟᱹᱣᱮᱫᱼᱟ ᱪᱮ? ᱡᱚᱛᱚ ᱦᱚᱲ ᱛᱮᱜᱮ ᱠᱚ ᱴᱚᱞᱟ ᱪᱟᱵᱟ ᱠᱤᱫᱤᱧᱟ᱾ ᱥᱟᱦᱟᱣ ᱛᱮ ᱦᱩᱭᱩᱜᱼᱟ᱾ ᱚᱱᱟ ᱫᱚ ᱪᱮᱫ ᱨᱟᱜ? ᱚᱱᱟ ᱫᱚ ᱪᱮᱫ ᱨᱟᱜ? ᱚᱱᱟ ᱢᱟ ᱵᱟᱹᱭ ᱵᱟᱹᱭ, ᱚᱱᱟ ᱨᱟᱜ ᱫᱚ ᱵᱟᱝ ᱨᱟᱜ ᱠᱟᱱᱟ᱾ ᱨᱩ ᱦᱩᱭᱩᱜᱼᱟ, ᱨᱟᱜ ᱢᱮ, ᱛᱚᱵᱮ ᱱᱟ ᱟᱢ ᱟᱭᱳ ᱵᱟᱵᱟ ᱛᱟᱠᱚ ᱠᱚ ᱟᱸᱡᱚᱢᱟ᱾ ᱮ, ᱵᱟᱹᱡᱩᱱ ᱫᱟ, ᱦᱤᱞᱤ, ᱦᱮᱸ᱾ ᱪᱮᱫ ᱚᱱᱠᱟ ᱯᱮ ᱠᱟᱹᱣᱵᱟᱹᱜ ᱠᱟᱱᱟ? ᱪᱮᱫ ᱞᱮ ᱠᱟᱹᱣᱵᱟᱹᱜ ᱠᱟᱱᱟ? ᱧᱮᱞ ᱢᱮᱥᱮ, ᱵᱟᱹᱡᱷᱤ ᱵᱟᱹᱦᱩ, ᱵᱟᱹᱡᱷᱤ ᱠᱚ ᱢᱮᱛᱟ ᱫᱮ ᱛᱮ ᱩᱱᱤ ᱪᱮᱫ ᱞᱮᱠᱟ ᱦᱮᱡ ᱠᱟᱛᱮ ᱦᱚᱯᱚᱱ ᱮᱨᱟ ᱮᱜᱮᱨ ᱠᱟᱱᱟ᱾ ᱭᱟ, ᱵᱟᱹᱡᱷᱤ ᱠᱚᱫᱚ ᱵᱟᱹᱡᱷᱤ ᱵᱟᱠᱚ ᱢᱮᱛᱟᱢᱟ, ᱟᱫᱚ ᱪᱤᱞᱤᱢ ᱢᱮᱛᱟᱢᱟ? ᱤᱧ ᱫᱚᱧ ᱮ ᱦᱤᱞᱤ, ᱚᱱᱟ ᱫᱚ ᱩᱱᱫᱤᱱ ᱭᱟ, ᱱᱚᱝᱠᱟ ᱵᱤᱱ ᱨᱚᱲ ᱞᱮᱠᱷᱟᱱ ᱪᱮᱫ ᱜᱚᱲᱚᱢ ᱜᱤᱫᱽᱨᱟᱹ ᱫᱚ ᱫᱟᱹᱲ ᱠᱟᱛᱮ ᱠᱚ ᱦᱤᱡᱩᱜᱼᱟ ᱵᱟ? ᱚᱱᱟ ᱠᱟᱛᱷᱟ ᱜᱮ, ᱚᱱᱟ ᱠᱟᱛᱷᱟ ᱜᱮ ᱤᱧ ᱢᱟ ᱤᱧᱟᱹᱜ ᱭᱟ, ᱵᱟᱝᱟ, ᱟᱫᱚ ᱢᱟᱹᱡᱷᱤ ᱴᱷᱮᱱ ᱚᱠᱟ ᱠᱷᱚᱱ ᱜᱤᱫᱽᱨᱟᱹ ᱠᱚ ᱦᱤᱡᱩᱜᱼᱟ, ᱞᱟᱹᱭ ᱢᱮᱥᱮ? ᱮ ᱵᱟᱹᱡᱩᱱ ᱫᱟ, ᱮ ᱦᱤᱞᱤ, ᱟᱹᱵᱤᱱ ᱵᱟᱹᱵᱤᱱ ᱵᱩᱡᱷᱟᱹᱣ ᱫᱟᱲᱮᱭᱟᱜ ᱠᱟᱱᱟ ᱵᱩᱡᱷᱟᱹᱣ ᱦᱚᱸ᱾ ᱦᱮᱸ᱾ ᱟᱹᱵᱤᱱ ᱧᱮᱞ ᱵᱤᱱ, ᱟᱵᱚ ᱡᱷᱤᱸᱜᱟᱹ ᱵᱟᱦᱟ ᱥᱚᱢᱚᱭ ᱡᱟᱦᱟᱸ ᱞᱮᱠᱟ ᱢᱟᱱᱮ ᱨᱟᱱ ᱵᱚᱱ ᱥᱯᱨᱮ ᱞᱮᱠᱷᱟᱱ ᱚᱱᱟ ᱡᱷᱚᱛᱚ ᱵᱟᱦᱟ ᱨᱮᱜᱮ ᱡᱟᱹᱞᱤ ᱥᱟᱵᱮᱜᱼᱟᱭ᱾ ᱦᱳᱭ᱾ ᱚᱱᱠᱟ ᱜᱮ, ᱴᱷᱤᱠ ᱚᱱᱠᱟ ᱜᱮ ᱟᱵᱚ ᱦᱚᱸ ᱰᱟᱠᱛᱚᱨ ᱠᱚ ᱥᱟᱞᱟᱜ ᱵᱚᱱ ᱯᱚᱨᱟᱢᱚᱨᱥᱚ ᱞᱮᱠᱷᱟᱱ ᱜᱤᱫᱽᱨᱟᱹ ᱯᱤᱫᱽᱨᱟᱹ ᱫᱚᱠᱚ ᱦᱩᱭᱩᱜ ᱜᱮᱭᱟ᱾ ᱥᱟᱱᱛᱟᱲ ᱫᱚ ᱞᱟᱡᱟᱣ ᱵᱚᱛᱚᱨ ᱠᱚ ᱛᱟᱦᱮᱱ ᱠᱷᱟᱹᱛᱤᱨ ᱛᱮ ᱰᱟᱠᱛᱚᱨ ᱴᱷᱮᱱ ᱵᱟᱠᱚ ᱫᱮᱠᱷᱟᱜᱼᱟ᱾ ᱦᱳᱭ, ᱟᱹᱞᱤᱧ ᱦᱚᱸ ᱪᱟᱞᱟᱣ ᱫᱚ ᱵᱟᱹᱞᱤᱧ ᱪᱟᱞᱟᱣ ᱟᱠᱟᱱᱟ᱾ ᱚᱱᱟ ᱠᱷᱟᱹᱛᱤᱨ ᱜᱮ ᱟᱵᱚ ᱫᱚ ᱟᱴᱠᱩᱲᱟᱹ ᱫᱚᱵᱚᱱ ᱛᱟᱦᱮᱱᱟ, ᱟᱨ ᱵᱟᱝᱠᱷᱟᱱ ᱫᱚ ᱱᱮᱛᱟᱨ ᱫᱚ ᱟᱴᱠᱩᱲᱟᱹ ᱠᱚᱫᱚ ᱵᱟᱹᱱᱩᱜ ᱠᱚᱣᱟ᱾ ᱤᱧᱡᱮᱠᱥᱚᱱ ᱠᱚ ᱦᱮᱡ ᱟᱠᱟᱱᱟ ᱡᱷᱚᱛᱚ᱾ ᱡᱷᱚᱛᱚ ᱤᱧᱡᱮᱠᱥᱚᱱ ᱠᱚ ᱦᱮᱡ ᱟᱠᱟᱱᱟ, ᱚᱱᱠᱟ ᱠᱚᱛᱮ ᱦᱚᱸᱠᱚ ᱜᱤᱫᱽᱨᱟᱹ ᱦᱚᱪᱚᱭᱮᱫ ᱠᱚᱜᱮᱭᱟ᱾ ᱟᱪᱪᱷᱟ, ᱨᱟᱱ ᱡᱚᱢ ᱞᱮᱠᱷᱟᱱ ᱱᱚᱣᱟ ᱫᱚ ᱵᱮᱢᱟᱨ ᱠᱟᱱᱟ ᱢᱤᱫᱴᱟᱝ᱾ ᱦᱮᱸ, ᱢᱤᱫ ᱥᱮᱱ ᱛᱮ ᱵᱮᱢᱟᱨ ᱦᱚᱸᱵᱤᱱ ᱞᱟᱹᱭ ᱫᱟᱲᱮᱭᱟᱜᱼᱟ ᱱᱚᱣᱟ ᱫᱚ᱾ ᱢᱟᱱᱮ ᱨᱟᱱ ᱡᱚᱢ ᱞᱮᱠᱷᱟᱱ ᱫᱚ ᱴᱷᱤᱠᱚᱜ ᱜᱮᱭᱟ᱾ ᱨᱟᱱ ᱡᱚᱢ ᱞᱮᱠᱷᱟᱱ ᱫᱚ ᱴᱷᱤᱠᱚᱜ ᱜᱮᱭᱟ᱾ ᱟᱪᱪᱷᱟ, ᱟᱪᱪᱷᱟ, ᱟᱪᱪᱷᱟ᱾ ᱮ ᱵᱩᱰᱷᱤ᱾ ᱦᱮᱸ᱾ ᱭᱟ, ᱤᱧ ᱢᱟᱧ ᱵᱟᱲᱟᱭᱟ ᱚᱠᱚᱭ ᱨᱮᱱ ᱜᱤᱫᱽᱨᱟᱹ ᱠᱚ ᱦᱩᱭᱩᱜ, ᱢᱟᱱᱮ ᱠᱚ ᱵᱟᱲᱟᱭᱟ ᱩᱱᱤ ᱫᱚ ᱜᱤᱫᱽᱨᱟᱹ ᱠᱚ ᱦᱩᱭᱩᱜ ᱛᱟᱭᱟ, ᱦᱳᱭ᱾ ᱩᱱᱠᱩ ᱠᱚ ᱪᱟᱞᱟᱜᱼᱟ ᱰᱟᱠᱛᱚᱨ ᱠᱷᱟᱱᱟ᱾ ᱦᱳᱭ᱾ ᱟᱫᱚ ᱢᱟᱹᱡᱷᱤ ᱫᱚ ᱢᱟᱹᱡᱷᱤ ᱫᱚ ᱤᱫᱤ ᱠᱟᱛᱮ ᱦᱚᱸ ᱪᱮᱫ ᱮ ᱪᱤᱠᱟᱹᱭᱟ? ᱚᱠᱚᱭ ᱱᱟᱥᱮᱱᱟᱜ ᱞᱟᱡ ᱠᱚ ᱯᱷᱩᱞᱟᱹᱣ ᱧᱚᱜ ᱮᱱᱟ, ᱡᱟᱹᱞᱤ ᱠᱚ ᱥᱟᱵ ᱮᱱᱟ, ᱦᱤᱞᱤ, ᱩᱱᱠᱩ ᱠᱚ ᱤᱫᱤ ᱫᱟᱫᱟ, ᱵᱟᱲᱟ ᱟᱹᱵᱤᱱ ᱢᱟ ᱠᱷᱟᱹᱞᱤ, ᱟᱹᱵᱤᱱ ᱢᱟ ᱥᱮᱫᱟᱭ ᱦᱚᱲ ᱞᱮᱠᱟ ᱜᱮᱵᱤᱱ ᱛᱟᱦᱮᱸᱭᱮᱱ ᱫᱚ, ᱱᱮᱛᱟᱨ ᱫᱚ ᱛᱮ ᱡᱚᱛᱚᱣᱟᱜ ᱜᱮ ᱦᱩᱭᱩᱜ ᱠᱟᱱᱟ᱾ ᱮ ᱵᱟ, ᱧᱮᱞ ᱵᱤᱰᱟᱹᱣ ᱟᱵᱚᱱ, ᱢᱤᱫ ᱫᱷᱟᱣ ᱜᱟᱱ ᱞᱤᱧ ᱥᱮᱱ ᱦᱤᱡᱩᱜᱼᱟ ᱰᱟᱠᱛᱚᱨ ᱠᱷᱟᱱᱟ ᱥᱮᱱ᱾ ᱪᱮᱫ ᱠᱚ ᱞᱟᱹᱭᱮᱜᱼᱟ? ᱡᱩᱫᱤ ᱦᱟᱸᱜ ᱩᱱᱠᱩ ᱠᱚ ᱵᱟᱝᱟ ᱠᱷᱟᱱ ᱫᱚᱧ ᱤᱫᱤ ᱦᱚᱴᱚ ᱠᱟᱭᱟ᱾ ᱡᱩᱫᱤ ᱠᱚ ᱞᱟᱹᱭᱟ, ᱦᱳᱭ, ᱡᱩᱫᱤ ᱠᱚ ᱞᱟᱹᱭᱟ ᱜᱟᱱᱚᱜ ᱜᱮᱭᱟ, ᱛᱚᱵᱮ ᱫᱚ ᱟᱫᱚ ᱪᱮᱫᱟᱜ ᱵᱚᱱ ᱞᱟᱜᱟ ᱚᱰᱚᱠᱮᱭᱟ? ᱚᱱᱟᱜᱤᱧ ᱞᱟᱹᱭᱟ, ᱟᱯᱮ ᱠᱷᱟᱹᱞᱤ ᱠᱷᱟᱹᱞᱤ ᱱᱟ ᱢᱟᱹᱞᱤ ᱛᱮ ᱵᱟᱹᱦᱩ ᱯᱮ ᱨᱚᱲ ᱢᱟᱜᱟᱞᱮ ᱠᱟᱱᱟ ᱠᱷᱟᱹᱞᱤ, ᱢᱟᱱᱮ ᱢᱤᱫ ᱫᱷᱟᱣ ᱜᱟᱱ ᱫᱮᱠᱷᱟᱣ ᱟᱹᱜᱩ ᱞᱮᱯᱮ ᱰᱟᱠᱛᱚᱨ ᱴᱷᱮᱱ᱾ ᱛᱩᱨᱩᱭ ᱥᱟᱞ ᱠᱚ ᱦᱩᱭᱩᱜ ᱜᱮ ᱛᱟᱵᱮᱱᱟ᱾ ᱟᱫᱚ ᱵᱟ, ᱧᱮᱞ ᱰᱟᱠᱛᱚᱨ ᱚᱲᱟᱜ ᱞᱤᱧ ᱪᱟᱞᱟᱜᱼᱟ ᱵᱟ᱾ ᱦᱳᱭ᱾ ᱪᱟᱞᱟᱜ ᱵᱮᱱ᱾ ᱢᱟᱱᱮ, ᱢᱚᱬᱮ ᱛᱩᱨᱩᱭ ᱜᱚᱴᱟᱝ ᱮᱱᱮᱡ ᱯᱟᱛᱟ ᱟᱠᱷᱲᱟ ᱵᱩᱨᱩ ᱡᱟᱛᱨᱟ ᱫᱟᱬᱟ ᱛᱟᱭᱚᱢ ᱱᱩᱭᱤᱧ ᱧᱟᱢᱟᱱ ᱛᱟᱦᱮᱸᱫ, ᱟᱫᱚ ᱱᱩᱭ ᱦᱚᱸ ᱡᱩᱫᱤᱧ ᱤᱫᱤ ᱦᱚᱴᱚ ᱠᱟᱭᱟ, ᱟᱨᱦᱚᱸ ᱛᱤᱥᱤᱧ ᱧᱟᱢᱟ, ᱵᱟᱹᱧ ᱧᱟᱢᱟ᱾ ᱦᱮᱸ, ᱵᱟᱝᱠᱷᱟᱱ ᱢᱤᱫ ᱫᱷᱟᱣ ᱜᱟᱱ ᱫᱚ ᱪᱟᱱᱥ ᱞᱟᱝ ᱮᱢ ᱵᱤᱰᱟᱹᱣ ᱟᱹᱠᱤᱱᱟ ᱟᱫᱚ᱾ ᱢᱟ ᱛᱚᱵᱮ ᱟᱢ ᱡᱩᱫᱤᱢ ᱞᱟᱹᱭᱮᱫ ᱠᱷᱟᱱ ᱢᱤᱫ ᱫᱷᱟᱣ ᱜᱟᱱ ᱪᱟᱱᱥ ᱞᱟᱝ ᱮᱢᱟ ᱠᱤᱱᱟ ᱟᱫᱚ᱾ ᱦᱳᱭ ᱛᱚᱵᱮ ᱟᱫᱚ᱾ ᱦᱳᱭ᱾ ᱦᱳᱭ ᱛᱚᱵᱮ ᱴᱷᱤᱠ ᱜᱮᱭᱟ᱾ ᱦᱮᱸ, ᱵᱟᱹᱡᱩᱱ ᱫᱟ, ᱢᱟᱥᱮ ᱤᱧ ᱫᱚ ᱪᱮᱫ ᱞᱟᱹᱞᱟᱹᱭᱤᱧ ᱦᱮᱡ ᱞᱮᱱ ᱛᱟᱦᱮᱸᱫ, ᱪᱮᱫ ᱯᱮ ᱞᱟᱹᱭ ᱦᱚᱪᱚ ᱠᱤᱫᱤᱧᱟ? ᱢᱟ ᱛᱮᱦᱮᱧ ᱫᱚᱧ ᱨᱩᱣᱟᱹᱲ ᱞᱮᱱ ᱜᱮ, ᱵᱟᱹᱧ ᱞᱟᱹᱭᱟᱫ ᱯᱮᱭᱟ ᱛᱮᱦᱮᱧ ᱫᱚ᱾ ᱟᱫᱚ ᱵᱟᱝᱟ, ᱦᱩᱰᱤᱧ ᱫᱚ ᱵᱮᱥᱟᱜ ᱜᱮᱵᱤᱱ ᱞᱟᱹᱭ ᱠᱮᱜᱼᱟ, ᱰᱟᱠᱛᱚᱨ ᱠᱷᱟᱱᱟ ᱦᱟᱸᱜ ᱞᱮ ᱜᱟᱯᱟ ᱞᱤᱧ ᱥᱮᱱᱚᱜᱼᱟ᱾ ᱜᱟᱯᱟ ᱥᱮ ᱛᱮᱦᱮᱧ ᱜᱮᱵᱤᱱ ᱪᱟᱞᱟᱜᱼᱟ? ᱜᱟᱯᱟ ᱛᱮᱦᱮᱧ ᱫᱚ ᱛᱤᱨᱮᱞᱤᱧ ᱥᱮᱱᱚᱜᱼᱟ? ᱦᱳᱭ, ᱚᱱᱛᱮ ᱟᱨᱦᱚᱸ ᱜᱟᱯᱟ ᱱᱟᱛᱮ ᱜᱮ᱾ ᱦᱳᱭ ᱛᱚᱵᱮ ᱜᱟᱯᱟ ᱜᱮ, ᱦᱮᱸ᱾ ᱟᱹᱵᱤᱱᱟᱜ ᱜᱤᱫᱽᱨᱟᱹ ᱟᱥᱟ ᱨᱮ ᱟᱹᱞᱤᱧ ᱞᱤᱧ ᱛᱟᱦᱮᱸᱭᱮᱱᱟ᱾ ᱛᱟᱦᱮᱸ ᱠᱟᱱᱟ ᱟᱫᱚ᱾